ᱦᱮᱸ ᱜᱚᱝᱠᱮ, ᱥᱮᱛᱟᱜ ᱥᱟᱹᱜᱩᱱ ᱥᱮᱨᱢᱟ ᱡᱚᱦᱟᱨ᱾ ᱡᱚᱦᱟᱨ ᱜᱮ᱾ ᱠᱟᱹᱴᱤᱡ ᱪᱩᱞᱩᱝ ᱞᱤᱧ ᱮᱴᱠᱮᱴᱚᱬᱮ ᱨᱮᱞᱤᱧ ᱯᱟᱲᱟᱣᱮᱱ ᱛᱮ ᱟᱫᱚᱞᱤᱧ ᱞᱟᱹᱭᱫᱟ ᱦᱟᱯᱮ ᱥᱮᱞᱤᱧ ᱡᱮ ᱴᱤᱠᱟᱹᱨᱟᱢ ᱜᱚᱢᱠᱮ ᱠᱟᱹᱴᱤᱡ ᱞᱤᱧ ᱠᱩᱞᱤᱭᱮᱭᱟ᱾ ᱚ, ᱦᱮᱸ, ᱟᱫᱚ ᱚᱱᱟ ᱛᱮᱜᱮ ᱟᱫᱚ ᱚᱱᱮ ᱱᱟᱣᱟ ᱠᱚ ᱦᱩᱭ ᱟᱠᱟᱱᱟ, ᱱᱟᱣᱟ ᱦᱚᱲ ᱠᱚ ᱥᱮᱴᱮᱨ ᱟᱠᱟᱱᱟ, ᱟᱫᱚ ᱚᱱᱟ ᱨᱮᱱᱟᱜ ᱠᱟᱹᱴᱤᱡ ᱠᱨᱤᱭᱟᱠᱚᱨᱚᱢ ᱞᱤᱧ ᱠᱩᱞᱤ ᱵᱤᱱᱟ ᱢᱮᱱᱛᱮ ᱟᱹᱞᱤᱧ ᱠᱟᱴᱟᱣ ᱠᱟᱛᱮ ᱚᱱᱛᱮ ᱞᱤᱧ ᱠᱟᱴᱟᱣᱮᱫ ᱛᱟᱹᱵᱤᱱ ᱛᱟᱦᱮᱸᱫ, ᱱᱤᱛᱚᱜ ᱟᱹᱞᱤᱧ ᱜᱮᱞᱤᱧ ᱯᱷᱳᱱᱟ ᱢᱮᱱᱛᱮ, ᱟᱫᱚ ᱟᱨᱚ ᱵᱤᱱ ᱯᱷᱳᱱ ᱠᱮᱫ ᱠᱷᱟᱱ ᱟᱫᱚ ᱞᱤᱧ ᱥᱟᱵ ᱠᱮᱫᱟ ᱟᱨᱠᱤ᱾ ᱟᱫᱚ ᱚᱠᱟ ᱠᱷᱚᱡ ᱪᱚᱝ ᱦᱟᱸᱜ, ᱧᱩᱛᱩᱢ ᱟᱪᱪᱷᱟ, ᱴᱷᱤᱠᱟᱹᱱᱟ ᱱᱚᱣᱟ ᱫᱚ ᱦᱩᱭᱩᱜ ᱠᱟᱱᱟ ᱵᱟᱸᱠᱩᱲᱟ ᱥᱟᱨᱮᱝᱜᱟ᱾ ᱚ᱾ ᱞᱚᱠᱠᱷᱤ ᱯᱩᱡᱟᱹ ᱴᱟᱺᱰᱤ ᱥᱩᱨ ᱨᱮᱱᱟᱜ ᱥᱟᱨᱮᱝᱜᱟ᱾ ᱚ᱾ ᱟᱪᱪᱷᱟ, ᱟᱫᱚ ᱱᱟᱯᱟᱭ ᱜᱮ ᱢᱮᱱᱟᱜ ᱵᱤᱱᱟ? ᱦᱮᱸ, ᱱᱟᱯᱟᱭ ᱜᱮ᱾ ᱟᱪᱪᱷᱟ, ᱟᱫᱚ ᱱᱟᱣᱟ ᱦᱚᱲ ᱠᱚ ᱦᱮᱡ ᱟᱠᱟᱱᱟ, ᱢᱤᱫᱴᱟᱝ ᱫᱟᱫᱩ ᱢᱟᱱᱮ ᱦᱮᱡ ᱟᱠᱟᱱᱟᱭ ᱱᱟᱹᱛᱤ ᱟᱨᱠᱤ, ᱟᱫᱚ ᱩᱱᱤᱭᱟᱜ ᱢᱟᱱᱮ ᱱᱚᱣᱟ ᱚᱱᱮ ᱟᱵᱚᱣᱟᱜ ᱵᱩᱠᱟᱹ ᱧᱩᱨᱦᱟᱹ ᱞᱮᱱᱠᱷᱟᱱ ᱚᱱᱟ ᱫᱚ ᱛᱚᱯᱟ ᱨᱮᱱᱟᱜ ᱫᱚ ᱪᱮᱫ ᱥᱤᱥᱴᱮᱢ? ᱛᱚᱯᱟ ᱨᱮᱱᱟᱜ ᱥᱤᱥᱴᱮᱢ ᱫᱚ ᱟᱵᱚᱣᱟᱜ ᱡᱟᱦᱟᱸ ᱡᱟᱱᱟᱢ ᱚᱲᱟᱜ, ᱡᱟᱦᱟᱸ ᱚᱲᱟᱜ ᱨᱮ ᱡᱟᱱᱟᱢ ᱮᱱᱟ, ᱦᱮᱸ ᱥᱮ? ᱦᱮᱸ᱾ ᱟᱫᱚ ᱚᱱᱟ ᱚᱲᱟᱜ ᱨᱮᱱᱟᱜ ᱜᱟᱱᱟᱰᱤ ᱨᱮᱠᱚ ᱛᱚᱯᱟᱭᱟᱠᱚ ᱚᱱᱟ ᱫᱚ᱾ ᱟᱪᱪᱷᱟ, ᱟᱫᱚ ᱱᱟᱜ ᱠᱷᱟᱱ ᱟᱹᱞᱤᱧ ᱫᱚ ᱵᱟᱡᱟᱨ ᱥᱮᱫ ᱨᱮᱞᱤᱧ ᱚᱲᱟᱜ ᱟᱠᱟᱫᱟ, ᱫᱩᱣᱟᱹᱨ ᱟᱠᱟᱫᱟᱞᱤᱧ᱾ ᱟᱫᱚ ᱱᱚᱣᱟ ᱫᱚ ᱢᱟᱱᱮ ᱟᱫᱚ ᱪᱮᱫᱠᱟ ᱢᱟᱨᱵᱮᱞ ᱞᱟᱜᱟᱣ ᱢᱮᱱᱟᱜᱼᱟ ᱚᱱᱟ ᱞᱟᱛᱟᱨ ᱨᱮ, ᱟᱫᱚ ᱚᱱᱟ ᱜᱮᱞᱤᱧ ᱪᱤᱱᱛᱟᱹ ᱵᱟᱲᱟᱭᱮᱫᱟ᱾ ᱟᱫᱚ ᱚᱱᱟ ᱫᱚ ᱫᱩᱣᱟᱹᱨ ᱠᱚᱨᱮ ᱫᱚ ᱠᱳᱱᱳ ᱠᱟᱹᱴᱤᱡ ᱠᱷᱟᱹᱞᱤ ᱡᱟᱭᱜᱟ ᱦᱚᱸ ᱵᱟᱹᱱᱩᱜ ᱟᱱᱟ᱾ ᱟᱫᱚ ᱚᱱᱟ ᱫᱚ ᱪᱮᱫᱠᱟ ᱞᱮᱠᱟᱛᱮ ᱤᱭᱟᱹ ᱦᱩᱭᱩᱜᱼᱟ, ᱛᱟᱦᱚᱞᱮ ᱜᱟᱱᱟᱰᱤ ᱚᱸᱰᱮ ᱜᱮ ᱠᱚᱨᱟᱣ ᱦᱩᱭᱩᱜᱼᱟ? ᱦᱮᱸ, ᱜᱟᱱᱟᱰᱤ, ᱟᱨ ᱚᱱᱟ ᱱᱤᱡᱮᱨᱟᱜ ᱵᱟᱥᱛᱩ ᱵᱷᱤᱴᱟᱹ ᱚᱱᱮ ᱡᱮᱢᱚᱱ ᱚᱰᱚᱠ ᱵᱚᱞᱚᱜ ᱫᱩᱣᱟᱹᱨ ᱦᱩᱭᱩᱜ ᱢᱟ, ᱜᱟᱱᱟᱰᱤ ᱠᱷᱟᱡ ᱫᱚ ᱵᱷᱟᱞᱤᱜᱼᱟ, ᱵᱟᱠᱷᱟᱡ ᱚᱱᱟ ᱤᱭᱟᱹ ᱨᱮᱱᱟᱜ ᱢᱟᱱᱮ ᱱᱤᱡᱮᱨᱟᱜ ᱵᱟᱣᱩᱱᱰᱟᱨᱤ ᱵᱷᱤᱛᱨᱤ ᱨᱮ ᱟᱨ ᱪᱮᱫ᱾ ᱟᱪᱪᱷᱟ, ᱱᱤᱭᱟᱹ ᱱᱤᱡᱮᱨᱟᱜ ᱵᱟᱣᱩᱱᱰᱟᱨᱤ ᱢᱚᱫᱽᱫᱷᱮ ᱨᱮ ᱡᱟᱦᱟᱸ ᱢᱮᱱ ᱜᱮᱴ ᱨᱮᱦᱚᱸ ᱜᱟᱱᱚᱜᱼᱟ? ᱦᱮᱸ, ᱢᱮᱱ ᱜᱮᱴ ᱨᱮᱦᱚᱸ ᱜᱟᱱᱚᱜᱼᱟ᱾ ᱟᱪᱪᱷᱟ, ᱟᱪᱪᱷᱟ, ᱚᱱᱟ ᱜᱮᱞᱤᱧ ᱠᱩᱞᱤᱭᱮᱫ ᱛᱟᱹᱵᱤᱱᱟ᱾ ᱟᱫᱚ ᱴᱷᱤᱠ ᱜᱮᱭᱟ, ᱚᱱᱟ ᱜᱮᱞᱤᱧ ᱵᱟᱲᱟᱭ ᱨᱮᱱᱟᱜ ᱞᱤᱧ ᱪᱮᱥᱴᱟᱭᱮᱫᱟ᱾ ᱟᱨ ᱱᱚᱰᱮ ᱦᱚᱨᱚᱵᱚᱨᱚ ᱛᱮ ᱧᱮᱯᱮᱞ ᱢᱤᱫ ᱫᱤᱱ ᱢᱤᱫ ᱫᱷᱟᱣ ᱞᱤᱧ ᱪᱟᱞᱟᱜᱼᱟ ᱱᱟ᱾ ᱦᱮᱸ, ᱟᱫᱚ ᱟᱹᱵᱤᱱᱟᱜ ᱟᱥᱨᱚᱢ ᱫᱚ ᱱᱚᱣᱟ ᱤᱭᱟᱹ ᱯᱩᱨᱩᱞᱤᱭᱟᱹ ᱛᱚ? ᱦᱮᱸ, ᱱᱚᱰᱮ ᱵᱟᱱᱫᱣᱟᱱ ᱥᱚᱵᱚᱨ ᱵᱟᱡᱟᱨ, ᱯᱩᱨᱩᱞᱤᱭᱟᱹ ᱵᱟᱱᱫᱣᱟᱱ ᱥᱚᱵᱚᱨ ᱵᱟᱡᱟᱨ᱾ ᱟᱪᱪᱷᱟ, ᱚᱱᱟ ᱯᱩᱨᱩᱞᱤᱭᱟᱹ ᱥᱤᱴᱤ ᱠᱷᱚᱱ ᱫᱚ ᱛᱤᱱ ᱥᱟᱺᱜᱤᱧᱟ? ᱯᱩᱨᱩᱞᱤᱭᱟᱹ ᱠᱷᱚᱱ ᱫᱚ ᱟᱹᱰᱤ ᱥᱟᱺᱜᱤᱧ ᱜᱮᱭᱟ᱾ ᱦᱟᱱᱟ ᱯᱩᱨᱩᱞᱤᱭᱟᱹ ᱫᱚ ᱟᱞᱮ ᱱᱚᱰᱮ ᱠᱷᱚᱱ ᱜᱮ 65-70 ᱠᱤᱞᱳᱢᱤᱴᱟᱨ ᱦᱩᱭᱩᱜᱼᱟ᱾ ᱚᱱᱟ ᱟᱯᱮ ᱵᱟᱸᱠᱩᱲᱟ ᱠᱷᱚᱱ ᱵᱟᱱᱫᱣᱟᱱ ᱦᱤᱡᱩᱜ ᱦᱩᱭᱩᱜᱼᱟ᱾ ᱥᱟᱨᱟ ᱠᱷᱚᱱ ᱜᱟᱹᱰᱤ ᱢᱮᱱᱟᱜᱼᱟ ᱵᱟᱱᱫᱣᱟᱱ᱾ ᱵᱟᱸᱠᱩᱲᱟ ᱠᱷᱟᱛᱲᱟ, ᱦᱮᱸ, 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 ᱵᱟᱸᱠᱩᱲᱟ ᱵᱟᱱᱫᱣᱟᱱ ᱠᱷᱚᱱ ᱫᱚ ᱥᱩᱨ ᱜᱮᱭᱟ? ᱦᱮᱸ, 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 ᱦᱮᱸ᱾ ᱟᱪᱪᱷᱟ, ᱱᱚᱣᱟ ᱤᱭᱟᱹ ᱠᱷᱟᱛᱲᱟ ᱠᱷᱚᱱ ᱫᱚ ᱚᱠᱟ ᱫᱤᱥᱟᱹ ᱨᱮ ᱯᱟᱲᱟᱜ ᱛᱟᱵᱤᱱᱟ, ᱯᱚᱥᱪᱤᱢ ᱥᱮ ᱩᱛᱛᱚᱨ? ᱦᱮᱸ, ᱤᱭᱟᱹ, ᱠᱷᱟᱛᱲᱟ ᱠᱷᱚᱱ ᱫᱚ ᱪᱮᱫ ᱤᱧ ᱞᱟᱹᱭᱟ, ᱫᱚᱠᱠᱷᱤᱱ ᱯᱚᱥᱪᱤᱢ ᱠᱚᱱᱟ ᱠᱷᱚᱱ᱾ ᱟᱪᱪᱷᱟ, ᱫᱚᱠᱠᱷᱤᱱ ᱯᱚᱥᱪᱤᱢ ᱠᱚᱱᱟ᱾ ᱦᱮᱸ, ᱥᱟᱨᱟ ᱠᱷᱚᱱ ᱠᱷᱟᱛᱲᱟ, ᱵᱟᱸᱠᱩᱲᱟ ᱠᱷᱚᱱ ᱥᱟᱨᱟ ᱠᱷᱚᱱ ᱵᱟᱱᱫᱟᱱ ᱵᱟᱥ ᱢᱮᱱᱟᱜᱼᱟ᱾ ᱦᱮᱸ᱾ ᱟᱪᱪᱷᱟ, ᱟᱪᱪᱷᱟ, ᱦᱮᱸ, ᱵᱟᱥ ᱫᱚ ᱱᱚᱰᱮ ᱠᱷᱚᱱᱟᱜ ᱦᱚᱸ ᱢᱮᱱᱟᱜᱼᱟ, ᱟᱞᱮ ᱱᱚᱰᱮ ᱥᱟᱨᱮᱝᱜᱟ ᱱᱚᱝᱠᱟ ᱛᱮᱜᱮ ᱯᱟᱨᱚᱢᱚᱜᱼᱟ, ᱠᱷᱚᱲᱚᱜᱽᱯᱩᱨ, ᱢᱮᱫᱽᱱᱟᱯᱩᱨ ᱪᱟᱞᱟᱜ, ᱠᱳᱞᱠᱟᱛᱟ ᱪᱟᱞᱟᱜ ᱠᱟᱱᱟ᱾ ᱦᱮᱸ, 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 ᱦᱮᱸ᱾ ᱚᱱᱟ ᱠᱚ ᱵᱟᱥ ᱠᱚ, ᱜᱚᱢᱠᱮ, ᱟᱹᱵᱤᱱᱟᱜ ᱚᱱᱛᱮ ᱪᱟᱞᱟᱜ ᱜᱮᱭᱟ, ᱵᱟᱱᱫᱩᱣᱟᱱ ᱫᱚ ᱪᱟᱞᱟᱜ ᱠᱟᱱ ᱜᱮᱭᱟ᱾ ᱫᱚᱢᱮ ᱵᱟᱥ ᱢᱮᱱᱟᱜᱼᱟ, ᱵᱟᱸᱠᱩᱲᱟ ᱵᱟᱱᱫᱩᱣᱟᱱ᱾ ᱟᱪᱪᱷᱟ, ᱟᱹᱵᱤᱱᱟᱜ ᱫᱚ ᱪᱮᱫ ᱟᱹᱛᱩ ᱠᱟᱱᱟ? ᱟᱞᱮ ᱫᱚ ᱥᱚᱵᱚᱨ ᱵᱟᱡᱟᱨ ᱟᱹᱛᱩ᱾ ᱥᱚᱵᱚᱨ ᱵᱟᱡᱟᱨ, ᱵᱟᱡᱟᱨ ᱜᱮ, ᱵᱟᱡᱟᱨ, ᱵᱷᱟᱜᱮ ᱵᱟᱡᱟᱨ ᱜᱮ᱾ ᱦᱮᱸ, ᱟᱞᱮ ᱫᱚ ᱱᱩᱠᱩ ᱥᱚᱵᱚᱨ ᱠᱚ ᱢᱮᱱᱟᱜ ᱠᱚᱣᱟ ᱛᱚ, ᱟᱫᱚ ᱩᱱᱠᱩ ᱠᱚ ᱧᱩᱛᱩᱢ ᱟᱠᱟᱫ ᱛᱟᱞᱮᱭᱟ ᱥᱚᱵᱚᱨ ᱵᱟᱡᱟᱨ ᱟᱹᱛᱩ᱾ ᱟᱪᱪᱷᱟ, ᱟᱪᱪᱷᱟ᱾ ᱟᱨ ᱟᱪᱪᱷᱟ ᱜᱚᱢᱠᱮ, ᱢᱟ ᱥᱮᱛᱟᱜ ᱥᱮᱛᱟᱜ ᱤᱧ ᱰᱤᱥᱴᱟᱵ ᱠᱮᱫ ᱵᱤᱱᱟ, ᱡᱚᱦᱟᱨ ᱜᱮ᱾ ᱵᱟᱝ, ᱵᱟᱝ, ᱚᱱᱟ ᱰᱤᱥᱴᱟᱵ ᱫᱚ ᱪᱮᱫ ᱦᱚᱸ ᱵᱟᱝ ᱠᱟᱱᱟ᱾ ᱟᱫᱚ ᱵᱟᱹᱵᱩᱭ ᱢᱮᱱᱫᱟ, ᱚᱠᱚᱭ ᱪᱚᱭ ᱯᱷᱳᱱᱮᱫ ᱛᱟᱦᱮᱱᱟ ᱵᱟᱵᱟ᱾ ᱦᱮᱸ, ᱟᱫᱚ ᱤᱧ ᱫᱚ ᱛᱩᱯᱩᱱᱤᱧ ᱪᱟᱞᱟᱣ ᱟᱠᱟᱱ ᱛᱟᱦᱮᱱᱟ᱾ ᱦᱮᱸ, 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 ᱦᱟᱯᱮ ᱛᱟᱦᱞᱮ, ᱮᱠᱟ ᱨᱩᱜᱤ ᱠᱚᱦᱚᱸ ᱛᱚ ᱦᱟᱱᱛᱮ ᱱᱟᱛᱮ ᱠᱷᱚᱱ ᱫᱚᱢᱮ ᱠᱚ ᱯᱷᱳᱱ ᱫᱟ᱾ ᱦᱮᱸ, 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 ᱦᱮᱸ᱾ ᱦᱮᱸ, ᱟᱫᱚᱧ ᱢᱮᱱᱫᱟ, ᱦᱟᱯᱮ ᱛᱟᱦᱞᱮᱧ ᱨᱩᱣᱟᱹᱲ ᱮᱫᱟ ᱦᱟᱸᱜ᱾ ᱟᱫᱚ ᱚᱱᱠᱟ ᱜᱮ ᱥᱚᱢᱚᱭ ᱨᱮ ᱵᱟᱹᱧ ᱨᱤᱥᱤᱵᱷ ᱫᱟᱲᱮᱭᱟᱜᱼᱟ, ᱯᱚᱨᱮ ᱛᱤᱧ ᱠᱚᱞ ᱵᱮᱠᱟ᱾ ᱦᱮᱸ᱾ ᱟᱪᱪᱷᱟ, ᱟᱪᱪᱷᱟ, ᱞᱚᱠᱠᱷᱤ ᱯᱩᱡᱟᱹ ᱴᱟᱺᱰᱤ ᱧᱮᱞ ᱢᱤᱫ ᱫᱷᱟᱣ ᱦᱤᱡᱩᱜ ᱵᱤᱱ᱾ ᱦᱮᱸ, ᱧᱮᱞ ᱦᱩᱭᱩᱜᱼᱟ, ᱫᱤᱱ ᱠᱚ ᱥᱮᱴᱮᱨ ᱞᱮᱱ ᱜᱮ ᱛᱚ᱾ ᱦᱳᱭ, ᱥᱮᱴᱮᱨᱚᱜᱼᱟ, ᱢᱤᱫ ᱫᱷᱟᱣ ᱦᱤᱡᱩᱜ ᱵᱤᱱ᱾ ᱦᱮᱸ, ᱟᱫᱚ ᱚᱱᱟ ᱟᱵᱚ ᱵᱟᱡᱟᱨ ᱠᱚᱨᱮ ᱫᱚ ᱚᱱᱠᱟ ᱵᱚᱱ ᱚᱲᱟᱜ ᱫᱩᱣᱟᱹᱨ ᱠᱟᱜ ᱠᱟᱱᱟ ᱛᱚ, ᱡᱟᱨ ᱡᱚᱱᱱᱮ ᱠᱟᱹᱴᱤᱡ ᱚᱥᱩᱵᱤᱫᱷᱟ᱾ ᱟᱫᱚ ᱱᱤᱡᱮᱨᱟᱜ ᱵᱟᱣᱩᱱᱰᱟᱨᱤ, ᱚᱱᱟ ᱢᱮᱱ ᱜᱮᱴ ᱨᱮᱦᱚᱸ ᱚᱥᱩᱵᱤᱫᱷᱟ ᱫᱚ ᱵᱟᱝ ᱦᱩᱭᱩᱜᱼᱟ᱾ ᱦᱮᱸ, ᱦᱮᱸ᱾ ᱟᱪᱪᱷᱟ, ᱟᱪᱪᱷᱟ, ᱦᱮᱸ, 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 ᱦᱮᱸ᱾ ᱦᱮᱸ, ᱦᱮᱸ, ᱦᱮᱸ᱾ ᱚᱱᱟᱜᱮ ᱟᱫᱚᱞᱤᱧ ᱤᱭᱟᱹ ᱠᱮᱫ ᱛᱮᱞᱤᱧ, ᱯᱷᱳᱱ ᱱᱟᱢᱵᱟᱨ ᱠᱚᱞᱤᱧ ᱯᱟᱸᱡᱟ ᱧᱟᱢ ᱠᱮᱫ ᱛᱮ ᱟᱫᱚᱞᱤᱧ ᱞᱟᱹᱭᱫᱟ, ᱦᱟᱯᱮ ᱥᱮ ᱜᱚᱢᱠᱮ ᱢᱤᱫ ᱫᱷᱟᱣ ᱤᱧ ᱯᱷᱳᱱ ᱟᱭ ᱜᱮ, ᱚᱸᱰᱮ ᱠᱷᱚᱱ ᱜᱮ ᱱᱟᱜ ᱤᱧ ᱵᱟᱲᱟᱭᱟ ᱚᱱᱟ ᱥᱟᱹᱨᱤ ᱥᱟᱨᱡᱚᱢ ᱫᱟᱨᱮ ᱵᱩᱴᱟᱹ ᱠᱷᱚᱱ ᱜᱮ᱾ ᱦᱮᱸ, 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 ᱦᱮᱸ᱾ ᱵᱟᱝ ᱚᱥᱩᱵᱤᱫᱷᱟᱜᱼᱟ ᱚᱱᱟ ᱫᱚ᱾ ᱦᱮᱸ᱾ ᱟᱪᱪᱷᱟ, ᱴᱷᱤᱠ ᱜᱮᱭᱟ, ᱢᱟ ᱛᱟᱦᱚᱞᱮ᱾ ᱟᱹᱰᱤ ᱟᱹᱰᱤ ᱡᱚᱦᱟᱨ᱾ ᱢᱟ ᱥᱮᱛᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾ ᱦᱮᱸ᱾